ᱥᱟᱱᱟᱢ ᱠᱚ ᱡᱚᱦᱟᱨ, ᱤᱧ ᱜᱮ ᱵᱟᱹᱵᱩᱫᱷᱚᱱ ᱢᱩᱨᱢᱩ᱾ ᱛᱮᱦᱮᱧ ᱫᱚ ᱵᱷᱤᱰᱤᱭᱳ ᱨᱮ ᱱᱚᱣᱟᱧ ᱞᱟᱹᱭ ᱟᱵᱚᱱ ᱠᱟᱱᱟ, ᱫᱩᱢᱠᱟ ᱡᱮᱞᱟ ᱨᱮᱭᱟᱜ ᱨᱟᱢᱜᱚᱲ ᱯᱨᱚᱠᱷᱚᱸᱰ ᱨᱮ ᱚᱠᱟ ᱫᱚ ᱠᱟᱹᱨᱩᱰᱤ ᱟᱛᱳ ᱢᱮᱱᱟᱜ, ᱱᱚᱣᱟ ᱠᱟᱹᱨᱩᱰᱤ ᱨᱮᱱ ᱜᱮ ᱵᱟᱨ ᱦᱚᱲ ᱡᱩᱨᱤᱯᱟᱹᱨᱤ ᱠᱮᱨᱟᱞ ᱠᱟᱹᱢᱤ ᱠᱚ ᱤᱫᱤ ᱞᱮᱫ ᱠᱤᱱᱟ᱾ ᱟᱨ ᱩᱱᱠᱤᱱ ᱫᱚ ᱵᱟᱥ ᱜᱟᱹᱰᱤ ᱛᱮᱠᱚ ᱤᱫᱤ ᱞᱮᱫ ᱠᱤᱱᱟ᱾ ᱟᱨ ᱥᱟᱶᱛᱮ ᱟᱭᱢᱟ ᱦᱚᱲ ᱠᱚ ᱛᱟᱦᱮᱸ ᱠᱟᱱᱟ, ᱢᱮᱱᱠᱷᱟᱱ ᱚᱸᱰᱮ ᱫᱚᱠᱚ ᱦᱟᱹᱴᱤᱧ ᱠᱮᱫ ᱠᱚᱣᱟ, ᱦᱟᱱᱛᱮ ᱱᱟᱛᱮ ᱠᱮᱫ ᱠᱚᱣᱟ ᱠᱚ᱾ ᱟᱨ ᱚᱸᱰᱮ ᱫᱚ ᱚᱠᱟ ᱠᱟᱹᱢᱤ ᱢᱮᱱ ᱛᱮᱠᱚ ᱤᱫᱤ ᱞᱮᱫ ᱠᱤᱱ, ᱱᱩᱠᱤᱱ ᱫᱚ ᱚᱱᱟ ᱵᱟᱠᱚ ᱠᱟᱹᱢᱤ ᱦᱚᱪᱚᱣᱟᱫ ᱠᱤᱱᱟ᱾ ᱩᱱᱠᱤᱱ ᱫᱚ ᱥᱮᱛᱟ ᱟᱹᱥᱩᱞ ᱨᱮᱠᱚ ᱫᱷᱩᱨᱟᱹᱣ ᱠᱮᱫ ᱠᱤᱱᱟ ᱟᱨ ᱜᱟᱹᱭ ᱰᱟᱝᱨᱟ ᱜᱩᱨᱤᱡ ᱜᱤᱰᱤ ᱨᱮ᱾ ᱟᱫᱚ ᱚᱸᱰᱮ ᱫᱚ ᱱᱩᱠᱤᱱ ᱦᱚᱸᱠᱤᱱ ᱪᱟᱞᱟᱣ ᱯᱷᱟᱥᱟᱣᱮᱱ ᱛᱮ ᱪᱮᱫ ᱠᱤᱱ ᱢᱮᱱᱟ, ᱚᱸᱰᱮ ᱚᱱᱟ ᱠᱟᱹᱢᱤ ᱦᱩᱭᱩᱜ ᱠᱟᱱ ᱛᱟᱹᱠᱤᱱᱟ᱾ ᱟᱨ ᱚᱱᱠᱟ ᱞᱮᱠᱟ ᱨᱮᱠᱤᱱ ᱠᱟᱹᱢᱤ ᱠᱮᱫᱟ, ᱠᱚᱢ ᱯᱚᱭᱥᱟ ᱛᱮᱜᱮ ᱠᱤᱱ ᱠᱟᱹᱢᱤ ᱠᱮᱫᱟ᱾ ᱢᱮᱱᱠᱷᱟᱱ ᱚᱱᱟ ᱠᱚᱢ ᱯᱚᱭᱥᱟ ᱦᱚᱸ ᱢᱟᱹᱞᱤᱠ ᱵᱟᱭ ᱮᱢᱟᱜ ᱠᱤᱱᱟ᱾ ᱟᱨ ᱯᱚᱭᱥᱟ ᱰᱷᱮᱨ ᱤᱫᱤᱭᱮᱱ ᱠᱷᱟᱡ, ᱢᱟᱱᱮ 4 ᱢᱟᱹᱦᱱᱟᱹ ᱜᱟᱱ ᱠᱤᱱ ᱠᱟᱹᱢᱤ ᱠᱮᱫᱟ᱾ ᱟᱨ ᱥᱟᱶᱛᱮ ᱱᱩᱠᱤᱱ ᱫᱚᱠᱤᱱ ᱢᱮᱱᱫᱟ, "ᱟᱹᱞᱤᱧ ᱵᱟᱹᱞᱤᱧ ᱠᱟᱹᱢᱤᱭᱟ ᱱᱚᱣᱟ ᱨᱮᱫᱚ, ᱟᱹᱞᱤᱧ ᱫᱚ ᱚᱲᱟᱜ ᱞᱤᱧ ᱪᱟᱞᱟᱜᱼᱟ᱾" ᱢᱮᱱᱠᱷᱟᱱ ᱚᱱᱠᱟ ᱠᱤᱱ ᱢᱮᱱᱮᱫ ᱠᱟᱱ ᱠᱷᱟᱡ, ᱩᱱᱤ ᱢᱟᱹᱞᱤᱠ ᱫᱚᱭ ᱫᱷᱟᱢᱠᱟᱣᱮᱫ ᱠᱤᱱᱟ, "ᱜᱚᱡ ᱵᱤᱱᱟᱹᱧ, ᱱᱚᱝᱠᱟ ᱵᱤᱱᱟᱹᱧ, ᱯᱷᱟᱞᱱᱟ ᱵᱤᱱᱟᱹᱧ", ᱮᱢᱟᱱ ᱛᱮᱭᱟᱜ ᱠᱟᱛᱷᱟᱭ ᱢᱮᱛᱟ ᱠᱤᱱ ᱠᱟᱱᱟ᱾ ᱟᱨ ᱩᱱᱠᱤᱱ ᱴᱷᱮᱡ ᱪᱮᱫ ᱯᱚᱭᱥᱟ ᱴᱟᱠᱟ ᱜᱮ ᱵᱟᱹᱱᱩᱜᱼᱟ᱾ ᱯᱨᱮᱢᱪᱟᱸᱫᱽ ᱢᱟᱨᱟᱱᱰᱤ ᱟᱹᱰᱤ ᱟᱸᱴᱮ ᱜᱚᱲᱚᱣᱟᱜ ᱞᱤᱧᱟ᱾ ᱟᱹᱰᱤ ᱠᱚᱥᱴᱚ ᱞᱤᱧ ᱛᱟᱦᱮᱸ ᱠᱟᱱᱟ, ᱜᱟᱡᱟᱠ ᱞᱤᱧ ᱩᱠᱩ ᱵᱟᱲᱟᱭ ᱠᱟᱱ ᱛᱟᱦᱮᱸᱜᱼᱟ᱾ ᱟᱨ ᱩᱱᱤ ᱫᱤᱫᱤ ᱡᱩᱱᱟ ᱦᱚᱸ ᱟᱹᱰᱤ ᱟᱸᱴ ᱥᱟᱨᱦᱟᱣᱮ ᱮᱢᱟᱜ ᱞᱤᱧᱟ ᱡᱚᱛᱚ ᱥᱮᱫ ᱠᱷᱚᱡ᱾ ᱫᱟᱜ ᱫᱟᱠᱟ ᱪᱮᱫ ᱦᱚᱸ ᱵᱟᱹᱞᱤᱧ ᱧᱟᱢᱮᱫ ᱠᱟᱱ ᱛᱟᱦᱮᱸᱜᱼᱟ᱾ ᱯᱷᱳᱱ ᱱᱚᱢᱵᱚᱨ ᱢᱳᱵᱟᱭᱤᱞ ᱨᱮ ᱧᱮᱞ ᱠᱟᱛᱮ ᱮ ᱧᱟᱢ ᱠᱮᱫ ᱛᱟᱹᱞᱤᱧᱟ, ᱯᱷᱳᱱᱟᱫ ᱞᱤᱧᱟᱹᱭ, ᱦᱮᱡ ᱮᱱᱟᱞᱤᱧ᱾ ᱦᱮᱡ ᱠᱟᱛᱮ ᱤᱫᱤ ᱠᱮᱫ ᱞᱤᱧᱟᱹ, ᱫᱟᱜ ᱫᱟᱠᱟ ᱡᱚᱛᱚᱭ ᱮᱢᱟᱜ ᱞᱤᱧᱟᱹ᱾ ᱟᱹᱰᱤ ᱛᱮᱫ ᱠᱚᱥᱴᱚ ᱞᱤᱧ ᱛᱟᱦᱮᱸ ᱠᱟᱱᱟ᱾ ᱱᱤᱛᱚᱜ ᱨᱮᱞ ᱴᱮᱥᱚᱱᱮ ᱟᱹᱜᱩ ᱟᱠᱟᱫ ᱞᱤᱧᱟᱹ, ᱴᱤᱠᱤᱴ ᱠᱚᱭ ᱠᱟᱴᱟᱣ ᱟᱹᱞᱤᱧ ᱠᱟᱱᱟ, ᱜᱟᱹᱰᱤ ᱨᱮᱭ ᱫᱮᱡ ᱜᱚᱫ ᱠᱟᱹᱞᱤᱧ ᱞᱟᱹᱜᱤᱫ᱾ ᱡᱚᱢ ᱵᱟᱝᱛᱮ ᱟᱹᱰᱤ ᱛᱮᱫ ᱨᱟᱜ ᱛᱮ ᱫᱤᱱ ᱪᱟᱞᱟᱜ ᱠᱟᱱ ᱛᱟᱹᱞᱤᱧ ᱛᱟᱦᱮᱸᱫ, ᱜᱟᱡᱟᱠ ᱠᱚᱨᱮ ᱞᱤᱧ ᱩᱠᱩ ᱵᱟᱲᱟᱭ ᱠᱟᱱ ᱛᱟᱦᱮᱸᱫᱼᱟ᱾ ᱱᱚᱜᱼᱚᱭ ᱚᱠᱟ ᱯᱮ ᱧᱮᱞ ᱠᱮᱫ, ᱯᱨᱮᱢᱪᱟᱸᱫᱽ ᱢᱟᱨᱟᱱᱰᱤ ᱫᱮᱡ ᱜᱚᱫ ᱠᱟᱜ ᱠᱤᱱᱟ᱾ ᱟᱫᱚ ᱤᱧ ᱩᱱᱠᱤᱱ ᱫᱟᱨᱟᱢᱤᱧ ᱪᱟᱞᱟᱜ ᱠᱟᱱᱟ, ᱟᱨ ᱫᱟᱨᱟᱢ ᱟᱹᱜᱩ ᱠᱟᱛᱮᱫ ᱩᱱᱠᱩᱣᱟᱜ ᱚᱲᱟᱜ ᱨᱮᱜᱮ ᱤᱧ ᱠᱩᱞᱤ ᱠᱤᱱᱟ, ᱩᱱᱠᱤᱱ ᱪᱮᱫ ᱞᱮᱠᱟ ᱚᱸᱰᱮ ᱜᱷᱚᱴᱱᱟ ᱜᱷᱚᱴᱟᱣᱮᱱᱟ ᱩᱱᱠᱤᱱ ᱵᱟᱵᱚᱛ ᱨᱮ, ᱟᱨ ᱚᱱᱟ ᱠᱚ ᱵᱟᱰᱟᱭ ᱦᱚᱪᱚ ᱵᱚᱱ ᱞᱟᱹᱜᱤᱫ ᱤᱧ ᱠᱩᱨᱩᱢᱩᱴᱩᱭᱟ᱾ ᱟᱫᱚ ᱱᱤᱛᱚᱜ ᱫᱚ ᱠᱟᱲᱵᱤᱸᱫᱟᱹ ᱨᱮ ᱢᱤᱱᱟᱹᱧᱟ ᱟᱨ ᱫᱩᱢᱠᱟ ᱠᱷᱚᱡ ᱞᱮ ᱦᱤᱡᱩᱜ ᱠᱟᱱᱟ᱾ ᱟᱨ ᱱᱩᱠᱤᱱ ᱞᱟᱦᱟ ᱵᱷᱤᱰᱤᱭᱳ ᱨᱮᱧ ᱞᱟᱹᱭ ᱞᱮᱫ, ᱱᱩᱠᱤᱱ ᱜᱮ ᱠᱮᱨᱟᱞ ᱠᱟᱹᱢᱤ ᱠᱤᱱ ᱥᱮᱱ ᱞᱮᱱᱟ ᱟᱨ ᱚᱸᱰᱮ ᱠᱷᱚᱡ ᱱᱚᱜᱼᱚᱭ ᱛᱮᱦᱮᱧ ᱫᱚ ᱠᱤᱱ ᱥᱮᱴᱮᱨ ᱮᱱᱟ ᱱᱚᱰᱮ ᱠᱟᱲᱵᱤᱸᱫᱟᱹ ᱨᱮ᱾ ᱟᱨ ᱛᱮᱦᱮᱧ ᱜᱮ ᱚᱲᱟᱜ ᱠᱤᱱ ᱥᱮᱴᱮᱨᱚᱜᱼᱟ᱾ ᱟᱫᱚ ᱥᱟᱶᱛᱮ ᱱᱩᱠᱤᱱ ᱥᱟᱶᱛᱮ ᱤᱧ ᱦᱚᱸᱧ ᱪᱟᱞᱟᱜ ᱠᱟᱱᱟ᱾ ᱟᱫᱚ ᱦᱟᱸᱰᱮ ᱠᱷᱚᱡ ᱛᱚᱵᱮ ᱪᱮᱫ ᱞᱮᱠᱟ ᱵᱮᱱ ᱦᱮᱡ ᱮᱱᱟ? ᱚᱥᱩᱵᱤᱫᱷᱟ ᱡᱟᱦᱟᱱᱟᱜ ᱵᱟᱝ ᱦᱩᱭ ᱞᱮᱱᱟ? ᱵᱟᱝ ᱦᱩᱭ ᱞᱮᱱᱟ, ᱵᱟᱝ᱾ ᱟᱨ ᱥᱟᱶᱛᱮ ᱚᱸᱰᱮ ᱚᱠᱚᱭ ᱫᱮᱡ ᱜᱚᱫ ᱠᱟᱜ ᱵᱮᱱᱟ ᱟᱨ ᱪᱮᱫ ᱞᱮᱠᱟ ᱵᱚᱞᱮ ᱚᱸᱰᱮᱱᱟᱜ? ᱚᱸᱰᱮ ᱫᱚᱭ ᱫᱮᱡ ᱜᱚᱫ ᱠᱟᱜ ᱞᱤᱧᱟ ᱯᱨᱮᱢᱪᱟᱸᱫᱽ ᱢᱟᱨᱟᱱᱰᱤ᱾ ᱟᱪᱪᱷᱟ᱾ ᱩᱱᱤ ᱜᱮ ᱨᱮᱞ ᱵᱷᱟᱲᱟ ᱥᱮ ᱠᱤᱪᱨᱤᱡ ᱠᱷᱟᱹᱰᱩᱣᱟᱹᱜ ᱡᱚᱛᱚ ᱡᱚᱢ ᱧᱩ ᱩᱱᱤ ᱜᱮ ᱮᱢᱟᱣ ᱞᱤᱧᱟ᱾ ᱦᱮᱸ᱾ ᱩᱱᱤ ᱜᱮ ᱢᱚᱡᱽ ᱜᱮ ᱫᱮᱡ ᱜᱚᱫ ᱠᱟᱜ ᱞᱤᱧᱟ᱾ ᱦᱮᱸ᱾ ᱱᱚᱜᱼᱚᱭ ᱢᱚᱡᱽ ᱜᱮᱞᱤᱧ ᱥᱮᱴᱮᱨ ᱮᱱᱟ ᱱᱚᱰᱮ ᱦᱟᱹᱵᱤᱡ᱾ ᱦᱮᱸ᱾ ᱟᱫᱚ ᱴᱷᱤᱠ ᱜᱮᱭᱟ, ᱟᱨᱦᱚᱸ ᱵᱷᱤᱰᱤᱭᱳ ᱨᱮᱧ ᱧᱮᱞ ᱦᱚᱪᱚ ᱯᱮᱭᱟ ᱱᱩᱠᱤᱱᱟᱜ ᱚᱲᱟᱜ ᱛᱤᱭᱟᱹᱜ ᱠᱟᱛᱮ᱾ ᱟᱨ ᱦᱚᱸᱜᱼᱚᱭ ᱱᱤᱛᱚᱜ ᱫᱚᱞᱮ ᱪᱟᱞᱟᱜ ᱠᱟᱱᱟ, ᱚᱱᱟ ᱴᱮᱢᱯᱩ ᱛᱮᱜᱮ ᱞᱮ ᱪᱟᱞᱟᱜ ᱠᱟᱱᱟ᱾ ᱱᱚᱜᱼᱚᱭ ᱱᱤᱛᱚᱜ ᱫᱚᱞᱮ ᱪᱟᱞᱟᱜ ᱠᱟᱱᱟ, ᱧᱮᱞ ᱫᱟᱲᱮᱭᱟᱜ ᱠᱟᱱᱟ ᱯᱮ᱾ ᱢᱟ, ᱱᱚᱰᱮ ᱜᱮ ᱵᱷᱤᱰᱤᱭᱳᱧ ᱢᱩᱪᱟᱹᱫ ᱫᱟ᱾ ᱟᱨ ᱫᱟᱨᱟᱭ ᱵᱷᱤᱰᱤᱭᱳ ᱛᱟᱺᱜᱤ ᱛᱟᱲᱟᱜ ᱨᱮ ᱛᱟᱦᱮᱱ ᱯᱮ᱾ ᱥᱟᱱᱟᱢ ᱠᱚ ᱡᱚᱦᱟᱨ᱾